ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱦᱚᱸᱵᱚ ᱧᱟᱢ ᱟᱠᱟᱫᱮᱭᱟ ᱥᱮᱵᱚ ᱨᱚᱯᱚᱲᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ ᱥᱟᱶ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ᱾ ᱟᱫᱚ ᱛᱮᱦᱮᱧ ᱫᱮᱥ ᱫᱤᱥᱚᱢ ᱫᱷᱟᱹᱨᱛᱤ ᱡᱟᱠᱟᱛ ᱢᱟᱱᱣᱟ ᱟᱢᱟᱜ ᱱᱚᱜᱼᱚ ᱱᱟ ᱵᱤᱱᱛᱤ ᱠᱟᱛᱷᱟ ᱠᱚ ᱟᱸᱡᱚᱢ ᱠᱟᱛᱮ ᱱᱚᱝᱠᱟ ᱠᱩᱥᱤ ᱠᱚ ᱟᱹᱭᱠᱟᱹᱣ ᱮᱫᱟ, ᱟᱢᱟᱜ ᱡᱟᱦᱟᱸ ᱚᱱᱟ ᱵᱷᱮᱫ ᱵᱷᱟᱸᱜᱟᱣ ᱠᱚᱨᱮᱱᱟᱜ ᱴᱮᱠᱱᱤᱠ ᱡᱟᱦᱟᱸ ᱠᱚ ᱞᱟᱹᱭ ᱮᱫᱟ ᱟᱨᱠᱤ, ᱟᱹᱰᱤ ᱢᱚᱡᱽ ᱠᱚ ᱵᱩᱡᱷᱟᱹᱣ ᱮᱫᱟ᱾ ᱟᱫᱚ ᱛᱮᱦᱮᱧ ᱩᱱᱠᱩ ᱱᱟᱜ ᱠᱷᱟᱱ ᱫᱮᱥ ᱫᱤᱥᱚᱢ ᱨᱮᱱ ᱦᱚᱲ ᱠᱚᱜᱮ ᱵᱟᱲᱟᱭ ᱥᱟᱱᱟᱭᱮᱫ ᱠᱚᱣᱟ ᱡᱮ ᱛᱮᱦᱮᱧ ᱚᱠᱟ ᱚᱠᱟ ᱡᱟᱭᱜᱟ ᱠᱚᱨᱮᱢ ᱫᱟᱬᱟᱭᱮᱫ ᱛᱟᱵᱚᱱᱟ ᱥᱮ ᱛᱤᱥ ᱚᱠᱟ ᱠᱚᱨᱮᱢ ᱪᱟᱞᱟᱜ ᱠᱟᱱ ᱛᱟᱵᱚᱱᱟ, ᱱᱚᱜᱼᱚ ᱱᱟ ᱵᱟᱠᱷᱨᱟ ᱛᱮ ᱢᱤᱫᱴᱟᱝ ᱟᱯᱰᱮᱴ ᱮᱢ ᱛᱟᱵᱚᱱ ᱢᱮ᱾ ᱟᱪᱪᱷᱟ, ᱟᱪᱪᱷᱟ᱾ ᱟᱫᱚ ᱱᱚᱣᱟ ᱵᱟᱠᱷᱨᱟ ᱛᱮᱜᱮ ᱢᱟ ᱛᱚᱵᱮ ᱞᱟᱹᱭ ᱛᱟᱵᱚᱱ ᱢᱮ ᱡᱮ ᱚᱠᱟ ᱠᱚᱨᱮ ᱛᱤᱥᱮᱢ ᱪᱟᱞᱟᱣᱮᱱ ᱛᱟᱵᱚᱱᱟ ᱥᱮᱢ ᱪᱟᱞᱟᱜ ᱠᱟᱱ ᱛᱟᱵᱚᱱᱟ᱾ ᱟᱫᱚ ᱢᱟ ᱛᱚᱵᱮ ᱠᱷᱟᱱ ᱥᱟᱱᱟᱢ ᱫᱮᱥ ᱠᱚ ᱫᱤᱥᱚᱢ ᱠᱚ ᱤᱧ ᱥᱮᱫ ᱠᱷᱚᱱ ᱡᱚᱦᱟᱨ᱾ ᱟᱫᱚ ᱱᱚᱜᱼᱚᱭ ᱡᱮᱢ ᱞᱟᱹᱭ ᱠᱮᱫᱟ ᱡᱮ ᱤᱧᱟᱹᱜ ᱵᱤᱱᱛᱤ ᱫᱤᱥᱚᱢ ᱦᱚᱲ ᱠᱚ ᱟᱸᱡᱚᱢ ᱮᱫᱟ ᱟᱨ ᱠᱚ ᱠᱩᱥᱤᱭᱟᱜ ᱠᱟᱱᱟ, ᱟᱫᱚ ᱱᱚᱣᱟ ᱟᱸᱡᱚᱢ ᱠᱟᱛᱮ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫᱟ᱾ ᱦᱳᱭ, ᱦᱳᱭ᱾ ᱟᱫᱚ ᱱᱚᱣᱟ ᱨᱮᱱᱟᱜ ᱥᱟᱹᱵᱩᱛ ᱫᱩᱧ ᱵᱟᱰᱟᱭᱮᱫ ᱜᱮᱭᱟ, ᱦᱚᱲ ᱠᱚ ᱠᱷᱚᱡᱮᱧ ᱠᱟᱱᱟ᱾ ᱦᱳᱭ᱾ ᱯᱟᱞᱮᱫ ᱵᱟᱠᱚ ᱠᱩᱥᱤ ᱞᱮᱱᱠᱷᱟᱱ ᱵᱟᱝ ᱦᱚᱸᱠᱚ ᱠᱷᱚᱡᱽ ᱠᱤᱧᱟ᱾ ᱟᱫᱚ ᱠᱚ ᱠᱷᱚᱡᱮᱧ ᱠᱟᱱ ᱛᱤᱧ ᱪᱟᱞᱟᱜ ᱠᱟᱱᱟ᱾ ᱟᱫᱚ ᱱᱚᱰᱮ ᱫᱚ ᱤᱧᱟᱹᱜ ᱡᱟᱦᱟᱸ ᱚᱱᱟ ᱠᱮᱞᱤ ᱥᱮ ᱪᱮᱫ ᱮᱢ ᱢᱮᱱᱮᱫ ᱛᱟᱦᱮᱸᱫ, ᱚᱱᱟ ᱫᱚ ᱪᱮᱫ ᱦᱚᱸ ᱵᱟᱝ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱟᱵᱚᱣᱟᱜ ᱥᱟᱶᱛᱟ ᱨᱮ ᱥᱮᱬᱟ ᱠᱤᱫᱟᱹᱧ᱾ ᱚᱱᱟᱜᱮ ᱵᱮᱥ ᱞᱮᱠᱟᱛᱮ ᱥᱟᱶᱛᱟ ᱨᱮᱱ ᱢᱟᱹᱱᱢᱤ ᱴᱷᱮᱱᱤᱧ ᱮᱢ ᱪᱟᱞ ᱮᱫᱟ᱾ ᱟᱪᱪᱷᱟ, ᱟᱪᱪᱷᱟ᱾ ᱟᱨ ᱡᱟᱦᱟᱸ ᱞᱮᱠᱟ ᱡᱟᱦᱟᱸᱭ ᱠᱚ ᱠᱩᱞᱤᱧ ᱠᱟᱱᱟ, ᱛᱤᱱᱟᱹᱜ ᱤᱧ ᱫᱟᱲᱮᱭᱟᱜ ᱠᱟᱱᱟ, ᱚᱱᱟ ᱫᱚ ᱯᱷᱟᱨᱪᱟ ᱯᱷᱟᱨᱪᱤᱧ ᱞᱟᱹᱭ ᱵᱩᱡᱷᱟᱹᱣ ᱠᱚᱣᱟ ᱡᱮ ᱱᱚᱣᱟ ᱫᱚ ᱱᱚᱝᱠᱟᱱᱟᱜ ᱠᱟᱛᱷᱟ ᱠᱟᱱᱟ᱾ ᱟᱪᱪᱷᱟ᱾ ᱟᱫᱚ ᱤᱧᱟᱹᱜ ᱫᱚ ᱱᱚᱣᱟ ᱜᱮ ᱯᱟᱹᱛᱭᱟᱹᱣ ᱛᱤᱧ ᱡᱮ ᱢᱤᱫᱴᱟᱝ ᱢᱟᱹᱱᱢᱤ ᱢᱚᱧᱪᱚᱯᱩᱨᱤ ᱨᱮ ᱦᱮᱡ ᱠᱟᱛᱮ ᱟᱹᱲᱟᱹᱭ ᱫᱤᱱ ᱛᱚ᱾ ᱦᱳᱭ᱾ ᱢᱟᱱᱮ ᱦᱟᱯᱲᱟᱢ ᱠᱚᱣᱟᱜ ᱨᱚᱲ ᱫᱚ ᱟᱹᱲᱟᱹᱭ ᱫᱤᱱ᱾ ᱟᱹᱲᱟᱹᱭ ᱫᱤᱱ, ᱦᱳᱭ᱾ ᱢᱟᱱᱮ ᱜᱩᱡᱩᱜ ᱜᱮᱭᱟ, ᱱᱚᱣᱟ ᱜᱮᱨᱮᱱᱴᱤ ᱢᱮᱱᱟᱜᱼᱟ᱾ ᱜᱩᱡᱩᱜ ᱨᱮᱱᱟᱜ ᱜᱮᱨᱮᱱᱴᱤ ᱢᱮᱱᱟᱜ ᱠᱷᱟᱱ ᱛᱤᱱ ᱫᱤᱱ ᱵᱟᱧᱪᱟᱣ ᱮ ᱛᱟᱦᱮᱱᱟ, ᱩᱱᱤ ᱥᱩᱠ ᱛᱮ ᱛᱟᱦᱮᱱ ᱢᱟᱭ, ᱥᱟᱱᱛᱤ ᱛᱮ ᱛᱟᱦᱮᱱ ᱢᱟᱭ, ᱱᱚᱣᱟ ᱜᱮ ᱦᱩᱭᱩᱜ ᱠᱟᱱᱟ ᱤᱧᱟᱹᱜ ᱢᱟᱱᱮ ᱨᱟᱹᱥᱠᱟᱹ᱾ ᱟᱪᱪᱷᱟ᱾ ᱟᱨ ᱦᱚᱲ ᱥᱩᱠ ᱥᱟᱱᱛᱤ ᱠᱚ ᱛᱟᱦᱮᱱ ᱠᱷᱟᱱ ᱤᱧ ᱦᱚᱸ ᱥᱩᱠ ᱥᱟᱱᱛᱤᱧ ᱛᱟᱦᱮᱱᱟ᱾ ᱟᱫᱚ ᱥᱩᱠ ᱥᱟᱱᱛᱤ ᱨᱮᱫᱚ ᱵᱟᱨᱭᱟ ᱰᱟᱦᱟᱨ ᱠᱚ ᱧᱟᱢ ᱟᱠᱟᱫᱟ ᱦᱟᱯᱲᱟᱢ ᱠᱚ᱾ ᱦᱮᱸ᱾ ᱟᱫᱚ ᱢᱤᱫ ᱫᱚ ᱦᱩᱭᱩᱜ ᱠᱟᱱᱟ ᱫᱷᱚᱨᱚᱢ, ᱢᱤᱫ ᱫᱚ ᱦᱩᱭᱩᱜ ᱠᱟᱱᱟ ᱠᱚᱨᱚᱢ᱾ ᱟᱪᱪᱷᱟ᱾ ᱟᱫᱚ ᱠᱚᱨᱚᱢ ᱫᱚ ᱦᱩᱭᱩᱜ ᱠᱟᱱᱟ ᱢᱟᱹᱱᱢᱤᱭᱟᱜ ᱠᱟᱹᱢᱤ, ᱡᱟᱦᱟᱸᱛᱮ ᱠᱩᱲᱟᱹᱭ ᱦᱤᱡᱩᱜᱼᱟ᱾ ᱠᱩᱲᱟᱹᱭ ᱦᱤᱡᱩᱜᱼᱟ, ᱦᱳᱭ᱾ ᱟᱫᱚ ᱢᱤᱫᱴᱟᱝ ᱢᱟᱹᱱᱢᱤ ᱡᱩᱫᱤ ᱵᱟᱭ ᱠᱟᱹᱢᱤᱭᱟ, ᱡᱩᱫᱤ ᱵᱟᱭ ᱟᱨᱡᱟᱣᱟ ᱥᱮ ᱵᱟᱭ ᱨᱳᱡᱽᱜᱟᱨᱟ ᱥᱮ ᱵᱟᱭ ᱤᱱᱠᱟᱢᱟ, ᱛᱚ ᱩᱱᱤ ᱡᱚᱢᱟᱭ ᱪᱮᱫ? ᱦᱳᱭ᱾ ᱚᱠᱚᱭ ᱡᱚᱢ ᱦᱚᱪᱚ ᱢᱮᱭᱟ? ᱚᱱᱟᱛᱮ ᱱᱚᱣᱟ ᱡᱤᱣᱤ ᱥᱩᱠ ᱛᱮ ᱠᱟᱴᱟᱣ ᱞᱟᱹᱜᱤᱫ ᱛᱮ ᱢᱤᱫ ᱤᱥᱤ ᱥᱮᱨᱢᱟ, ᱢᱟᱱᱮ 20 ᱥᱮᱨᱢᱟ ᱫᱚ ᱩᱱᱤ ᱚᱞᱚᱜ ᱯᱟᱲᱦᱟᱣ ᱛᱮ ᱥᱚᱢᱚᱭ ᱠᱟᱴᱟᱣ ᱦᱩᱭᱩᱜ ᱛᱟᱭᱟ᱾ ᱠᱟᱴᱟᱣ ᱦᱩᱭᱩᱜ ᱛᱟᱭᱟ᱾ ᱚᱞᱚᱜ ᱯᱟᱲᱦᱟᱣ ᱫᱚ ᱱᱚᱝᱠᱟᱱ ᱢᱤᱫᱴᱟᱝ ᱫᱟᱲᱮ ᱠᱟᱱᱟ, ᱟᱭᱟᱜ ᱢᱟᱱᱮ ᱠᱚᱨᱢᱚ ᱠᱷᱚᱢᱚᱛᱟᱭ ᱥᱤᱨᱡᱟᱹᱣᱟ, ᱫᱟᱲᱮ ᱵᱟᱲᱦᱟᱣᱟᱭ᱾ ᱟᱨ ᱢᱩᱨᱩᱠᱷ ᱦᱚᱲ ᱫᱚ ᱴᱷᱩᱨᱩᱠ ᱴᱷᱩᱨᱩᱠ, ᱡᱤᱭᱚᱱ ᱨᱮ ᱵᱟᱭ ᱞᱟᱹᱲᱦᱟᱹᱭ ᱫᱟᱲᱮᱭᱟᱜᱼᱟ᱾ ᱵᱟᱭ ᱞᱟᱹᱲᱦᱟᱹᱭ ᱫᱟᱲᱮᱭᱟᱜᱼᱟ᱾ ᱛᱟᱦᱞᱮ ᱚᱱᱟᱜᱮ ᱫᱤᱥᱚᱢ ᱦᱚᱲ ᱴᱷᱮᱱᱤᱧ ᱞᱟᱹᱭ ᱟᱠᱚ ᱠᱟᱱᱟ ᱡᱮ ᱚᱞᱚᱜ ᱯᱟᱲᱦᱟᱣ ᱥᱮᱬᱟ ᱠᱟᱛᱮ ᱡᱮ ᱡᱟᱨ ᱢᱤᱫᱴᱟᱝ ᱠᱟᱹᱢᱤ ᱨᱮ ᱥᱟᱵᱚᱜ ᱯᱮ᱾ ᱟᱪᱪᱷᱟ᱾ ᱟᱨ ᱵᱟᱹᱠᱤ ᱫᱚ ᱦᱩᱭᱩᱜ ᱠᱟᱱᱟ ᱫᱷᱚᱨᱚᱢ᱾ ᱫᱷᱚᱨᱚᱢ ᱫᱚ ᱪᱮᱫ? ᱫᱷᱚᱨᱚᱢ ᱫᱚ ᱟᱵᱚᱣᱟᱜ ᱮᱱᱮᱡ ᱥᱮᱨᱮᱧ, ᱟᱵᱚᱣᱟᱜ ᱫᱮᱵᱟ ᱥᱮᱵᱟ, ᱟᱵᱚᱣᱟᱜ ᱵᱚᱸᱜᱟ ᱵᱩᱨᱩ, ᱱᱚᱣᱟ ᱠᱚ ᱦᱩᱭᱩᱜ ᱠᱟᱱᱟ ᱫᱷᱚᱨᱚᱢ᱾ ᱫᱷᱚᱨᱚᱢ᱾ ᱛᱟᱦᱞᱮ ᱱᱚᱣᱟ ᱤᱧ ᱡᱟᱦᱟᱸᱧ ᱵᱤᱱᱛᱤᱭᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱫᱷᱚᱨᱚᱢ ᱨᱮᱱᱟᱜ ᱜᱮ ᱢᱤᱫᱴᱟᱝ ᱦᱟᱹᱴᱤᱧ᱾ ᱦᱟᱹᱴᱤᱧ ᱠᱟᱱᱟ᱾ ᱢᱟᱜᱽ ᱥᱟᱞᱮ, ᱵᱟᱦᱟ ᱥᱟᱞᱮ, ᱮᱨᱚᱜ ᱥᱟᱞᱮ, ᱮᱨᱚᱜ ᱥᱟᱞᱮ, ᱜᱚᱰ ᱵᱚᱸᱜᱟ, ᱜᱚᱲᱟ ᱵᱚᱸᱜᱟ, ᱵᱟᱦᱟ, ᱢᱟᱜ ᱢᱚᱬᱮ, ᱠᱟᱨᱟᱢ, ᱡᱚᱢᱥᱤᱢ, ᱱᱚᱣᱟ ᱠᱚᱨᱮᱱᱟᱜ ᱠᱟᱛᱷᱟ ᱜᱮ ᱤᱧ ᱫᱚᱧ ᱵᱤᱱᱛᱤᱭᱮᱫᱟ᱾ ᱟᱨ ᱱᱚᱣᱟ ᱟᱸᱡᱚᱢ ᱠᱟᱛᱮ ᱦᱚᱲ ᱥᱩᱠᱷᱤ ᱥᱟᱱᱛᱤ ᱢᱮᱱᱟᱜ ᱠᱚᱣᱟ᱾ ᱟᱪᱪᱷᱟ᱾ ᱦᱩᱭᱱᱟ? ᱦᱮᱸ᱾ ᱟᱫᱚ ᱛᱮᱦᱮᱧ ᱱᱟᱜ ᱠᱷᱟᱱ ᱱᱚᱰᱮ ᱫᱤᱥᱚᱢ ᱦᱚᱲ ᱵᱟᱲᱟᱭ ᱥᱟᱱᱟᱭᱮᱫ ᱠᱚᱣᱟ ᱡᱮ ᱛᱮᱦᱮᱧ ᱢᱟᱱᱮ ᱱᱚᱣᱟ 2023 ᱥᱮᱥᱮᱱ ᱨᱮ ᱚᱠᱟ ᱠᱚᱨᱮᱢ ᱪᱟᱞᱟᱣᱮᱱ ᱛᱟᱵᱚᱱᱟ ᱥᱮᱢ ᱪᱟᱞᱟᱜ ᱠᱟᱱ ᱛᱟᱵᱚᱱᱟ, ᱟᱪᱪᱷᱟ, ᱱᱚᱜᱼᱚ ᱱᱚᱝᱠᱟᱱᱟᱜ ᱢᱤᱫᱴᱟᱝ ᱵᱟᱨᱛᱟ ᱟᱨᱠᱤ ᱡᱩᱫᱤᱢ ᱞᱟᱹᱭ ᱠᱮ ᱛᱟᱵᱚᱱᱟ ᱱᱟᱯᱟᱭ ᱠᱚᱜᱼᱟ᱾ ᱦᱳᱭ, ᱟᱫᱚ ᱛᱟᱦᱞᱮ ᱤᱝᱨᱮᱡᱤ ᱛᱟᱹᱨᱤᱠᱷ ᱛᱮᱵᱚᱱ ᱞᱟᱹᱭᱟ᱾ ᱦᱳᱭ᱾ ᱟᱫᱚ ᱱᱚᱣᱟ 2023, ᱢᱟᱱᱮ 2023 ᱨᱮᱱᱟᱜ ᱡᱟᱱᱩᱣᱟᱨᱤ ᱢᱟᱹᱦᱱᱟᱹ ᱨᱮ ᱯᱳᱭᱞᱳ ᱛᱟᱹᱨᱤᱠᱷ ᱫᱚᱧ ᱪᱟᱞᱟᱣ ᱞᱮᱱᱟ ᱵᱟᱸᱠᱩᱲᱟ ᱡᱮᱞᱟ ᱨᱮᱱᱟᱜ ᱪᱷᱟᱛᱱᱟ᱾ ᱪᱷᱟᱛᱱᱟ, ᱟᱪᱪᱷᱟ᱾ ᱟᱫᱚ ᱚᱸᱰᱮᱧ ᱪᱟᱞᱟᱣ ᱞᱮᱱᱟ, ᱢᱚᱬᱮ ᱜᱚᱴᱟᱝ ᱡᱮᱞᱟ ᱨᱮᱱ ᱜᱩᱨᱩ ᱠᱚᱧ ᱡᱟᱣᱨᱟ ᱞᱮᱫ ᱠᱚᱣᱟ᱾ ᱟᱪᱪᱷᱟ᱾ ᱡᱷᱟᱲᱜᱨᱟᱢ, ᱵᱟᱸᱠᱩᱲᱟ, ᱯᱩᱨᱩᱞᱤᱭᱟᱹ, ᱦᱩᱜᱽᱞᱤ ᱟᱨ ᱵᱚᱨᱫᱷᱚᱢᱟᱱ᱾ ᱟᱪᱪᱷᱟ᱾ ᱟᱫᱚ ᱱᱚᱣᱟ ᱫᱤᱥᱟᱹ ᱠᱟᱛᱮᱧ ᱡᱟᱣᱨᱟ ᱞᱮᱫ ᱠᱚᱣᱟ ᱡᱮ ᱚᱱᱚᱞᱤᱭᱟᱹ ᱠᱚᱣᱟᱜ ᱥᱚᱝᱜᱚᱴᱷᱚᱱ ᱢᱮᱱᱟᱜᱼᱟ, ᱢᱟᱪᱮᱫ ᱠᱚᱣᱟᱜ ᱥᱚᱝᱜᱚᱴᱷᱚᱱ ᱢᱮᱱᱟᱜᱼᱟ, ᱠᱷᱮᱞᱳᱰᱤᱭᱟᱹ ᱠᱚᱣᱟᱜ ᱥᱚᱝᱜᱚᱴᱷᱚᱱ ᱢᱮᱱᱟᱜᱼᱟ, ᱟᱨᱴᱤᱥᱴ ᱠᱚᱣᱟᱜ ᱥᱚᱝᱜᱚᱴᱷᱚᱱ ᱢᱮᱱᱟᱜᱼᱟ, ᱥᱤᱝᱜᱟᱨ ᱠᱚᱣᱟᱜ ᱥᱚᱝᱜᱚᱴᱷᱚᱱ ᱢᱮᱱᱟᱜᱼᱟ, ᱡᱚᱛᱚ ᱠᱚᱣᱟᱜ ᱜᱮ ᱢᱤᱫᱴᱟᱝ ᱥᱚᱝᱜᱚᱴᱷᱚᱱ ᱢᱮᱱᱟᱜ ᱛᱟᱠᱚᱣᱟ᱾ ᱢᱮᱱᱟᱜ ᱛᱟᱠᱚᱣᱟ, ᱦᱮᱸ᱾ ᱢᱮᱱᱠᱷᱟᱱ ᱱᱩᱱ ᱢᱟᱨᱟᱝ ᱢᱤᱫᱴᱟᱝ ᱦᱟᱢᱟᱞ ᱵᱷᱟᱹᱨᱭᱟᱹ ᱠᱚ ᱜᱚᱜ ᱟᱠᱟᱫᱟ, ᱡᱟᱦᱟᱸᱭ ᱜᱩᱨᱩ ᱠᱚ, ᱡᱟᱦᱟᱸᱭ ᱫᱷᱚᱨᱚᱢ ᱠᱚ ᱟᱥᱮᱱ ᱫᱟ, ᱯᱟᱥᱱᱟᱣ ᱫᱟᱠᱚ, ᱩᱱᱠᱩᱣᱟᱜ ᱠᱳᱱᱳ ᱤᱭᱩᱱᱤᱭᱚᱱ ᱥᱮ ᱚᱨᱜᱟᱱᱟᱭᱡᱮᱥᱚᱱ ᱥᱮ ᱥᱚᱝᱜᱚᱴᱷᱚᱱ ᱵᱟᱹᱱᱩᱜ ᱟᱠᱟᱫᱟ᱾ ᱟᱪᱪᱷᱟ᱾ ᱚᱱᱟ ᱫᱤᱥᱟᱹ ᱠᱟᱛᱮ ᱜᱮ ᱫᱤᱥᱚᱢ ᱨᱮᱱ ᱜᱩᱨᱩ ᱢᱤᱫᱴᱟᱝ ᱪᱷᱟᱢᱰᱟ ᱞᱟᱛᱟᱨ ᱨᱮ ᱟᱹᱜᱩ ᱠᱚ ᱞᱟᱹᱜᱤᱫ ᱛᱮ ᱤᱱᱟᱹ ᱦᱤᱞᱳᱜ ᱚᱱᱟ ᱪᱷᱟᱛᱱᱟ ᱨᱮ ᱜᱮᱭᱟᱱ ᱛᱤᱛᱤ ᱜᱩᱨᱩ ᱢᱟᱰᱮᱨ ᱧᱩᱛᱩᱢ ᱠᱟᱛᱮ ᱢᱤᱫᱴᱟᱝ ᱥᱚᱝᱜᱚᱴᱷᱚᱱ ᱵᱮᱨᱮᱫ ᱦᱩᱭᱱᱟ᱾ ᱵᱮᱨᱮᱫ ᱦᱩᱭᱱᱟ, ᱟᱪᱪᱷᱟ, ᱟᱪᱪᱷᱟ᱾ ᱤᱱᱟᱹ ᱛᱟᱭᱚᱢ 7 ᱢᱟᱹᱦᱤᱛ ᱤᱧ ᱪᱟᱞᱟᱣ ᱞᱮᱱᱟ ᱡᱚᱨᱨᱟ ᱯᱟᱛᱟ ᱠᱮᱥᱯᱩᱨ ᱵᱷᱟᱸᱰᱟᱱ ᱵᱤᱱᱛᱤ᱾ 10 ᱛᱟᱹᱨᱤᱠᱷ ᱞᱚᱭᱟᱵᱟᱫᱤ ᱠᱟᱥᱤᱯᱩᱨ ᱯᱩᱨᱩᱞᱤᱭᱟᱹ ᱵᱷᱟᱸᱰᱟᱱ ᱵᱤᱱᱛᱤ᱾ 12 ᱛᱟᱹᱨᱤᱠᱷ ᱪᱟᱰᱨᱤ ᱪᱟᱹᱴᱟᱹᱱᱤ ᱦᱟᱡᱟᱨᱤᱵᱟᱜᱽ ᱥᱚᱦᱨᱟᱭ ᱵᱤᱱᱛᱤ, ᱚᱱᱟ ᱫᱚ ᱡᱷᱟᱲᱠᱷᱚᱸᱰ ᱨᱟᱡᱽᱡᱚ ᱠᱟᱱᱟ᱾ ᱡᱷᱟᱲᱠᱷᱚᱸᱰ ᱨᱟᱡᱽᱡᱚ᱾ 16 ᱛᱟᱹᱨᱤᱠᱷ ᱡᱷᱮᱸᱴᱵᱩᱱᱤ ᱞᱟᱞᱜᱚᱲ ᱨᱮ ᱥᱴᱮᱡᱽ ᱯᱨᱳᱜᱨᱟᱢ ᱛᱟᱦᱮᱸ ᱠᱟᱱᱟ᱾ 17 ᱛᱟᱹᱨᱤᱠᱷ ᱠᱩᱴᱷᱤᱜᱷᱟᱴ ᱜᱳᱯᱤᱵᱚᱞᱞᱚᱵᱷᱯᱩᱨ, ᱡᱷᱟᱲᱜᱨᱟᱢ ᱡᱮᱞᱟ ᱨᱮᱱᱟᱜ, ᱚᱸᱰᱮ ᱫᱚ ᱡᱟᱝ ᱵᱟᱦᱟ ᱵᱳᱦᱮᱞ ᱜᱷᱟᱴ, ᱚᱸᱰᱮ ᱡᱮᱞᱮᱧ ᱰᱟᱦᱟᱨ ᱵᱤᱱᱛᱤ ᱦᱩᱭᱱᱟ᱾ 18 ᱛᱟᱹᱨᱤᱠᱷ ᱥᱚᱨᱚᱥᱠᱳᱱᱟ ᱫᱟᱸᱛᱚᱱ, ᱚᱸᱰᱮ ᱦᱚᱸ ᱥᱴᱮᱡᱽ ᱨᱮ ᱯᱨᱳᱜᱨᱟᱢ ᱛᱟᱦᱮᱸ ᱠᱟᱱᱟ᱾ 20 ᱛᱟᱹᱨᱤᱠᱷ ᱪᱷᱟᱛᱯᱟᱲᱟ ᱨᱮ ᱠᱟᱨᱟᱢ ᱫᱚᱱ ᱢᱤᱫᱴᱟᱝ, ᱚᱱᱟ ᱫᱚ ᱧᱮᱞ ᱡᱚᱝ ᱞᱮᱠᱟᱛᱮ ᱪᱟᱞᱟᱣ ᱞᱮᱱᱟ᱾ ᱟᱪᱪᱷᱟ᱾ ᱪᱚᱱᱫᱨᱚᱠᱳᱱᱟ ᱴᱟᱣᱩᱱ 23ᱥᱮ ᱡᱟᱱᱩᱣᱟᱨᱤ ᱡᱟᱢᱵᱮᱲ, ᱚᱸᱰᱮ ᱵᱷᱟᱸᱰᱟᱱ ᱵᱤᱱᱛᱤ ᱛᱟᱦᱮᱸ ᱠᱟᱱᱟ᱾ 28 ᱛᱟᱹᱨᱤᱠᱷ ᱵᱮᱞᱯᱟᱦᱟᱲᱤ ᱨᱮ ᱢᱤᱫᱴᱟᱝ ᱮᱱᱮᱡ ᱥᱮᱨᱮᱧ ᱛᱟᱦᱮᱸ ᱠᱟᱱᱟ᱾ 29 ᱛᱟᱹᱨᱤᱠᱷ ᱩᱞᱜᱷᱩᱴᱩ ᱥᱤᱞᱫᱟᱹ ᱨᱮ ᱥᱤᱧ ᱥᱤᱝᱨᱟᱹᱭ ᱯᱨᱳᱜᱨᱟᱢ ᱛᱟᱦᱮᱸ ᱠᱟᱱᱟ᱾ 30 ᱛᱟᱹᱨᱤᱠᱷ ᱜᱟᱲᱠᱤ ᱜᱚᱲᱵᱮᱛᱟ ᱨᱮ ᱚᱸᱰᱮ ᱢᱤᱫᱴᱟᱝ ᱵᱚᱸᱜᱟ ᱵᱩᱨᱩ ᱤᱫᱤ ᱠᱟᱛᱮ ᱜᱮ ᱜᱟᱞᱢᱟᱨᱟᱣ ᱛᱟᱦᱮᱸ ᱠᱟᱱᱟ᱾ ᱟᱪᱪᱷᱟ᱾ ᱟᱨ 31 ᱛᱟᱹᱨᱤᱠᱷ ᱫᱚ ᱡᱤᱱᱟᱠᱩᱲᱤ ᱨᱮ ᱠᱟᱨᱟᱢ ᱵᱤᱫ ᱦᱩᱭ ᱞᱮᱱᱟ᱾ ᱠᱟᱨᱟᱢ ᱵᱤᱫ, ᱟᱪᱪᱷᱟ᱾ ᱱᱤᱭᱟᱹ ᱠᱚ ᱡᱟᱭᱜᱟ ᱚᱱᱟ ᱡᱟᱱᱩᱣᱟᱨᱤ ᱪᱟᱸᱫᱳ ᱨᱮᱫᱚ ᱥᱟᱸᱜᱷᱟᱨ ᱦᱩᱭ ᱞᱮᱱᱟ᱾ ᱟᱪᱪᱷᱟ, ᱟᱪᱪᱷᱟ᱾ ᱤᱱᱟᱹ ᱛᱟᱭᱚᱢ ᱯᱷᱮᱵᱽᱨᱩᱣᱟᱨᱤ ᱪᱟᱸᱫᱳ, ᱯᱷᱮᱵᱽᱨᱩᱣᱟᱨᱤ ᱪᱟᱸᱫᱳ 2 ᱛᱟᱹᱨᱤᱠᱷ ᱜᱤᱫᱽᱱᱤ ᱨᱮ ᱵᱚᱸᱜᱟ ᱵᱩᱨᱩ ᱦᱟᱠᱨᱟᱣ ᱰᱟᱠᱨᱟᱣ᱾ 3 ᱛᱟᱹᱨᱤᱠᱷ ᱨᱟᱢᱪᱚᱸᱫᱽᱨᱚᱯᱩᱨ ᱨᱚᱜᱽᱲᱟ, ᱚᱸᱰᱮ ᱥᱴᱮᱡᱽ ᱯᱨᱳᱜᱨᱟᱢ᱾ 4 ᱛᱟᱹᱨᱤᱠᱷ ᱨᱟᱸᱜᱟᱢᱟᱹᱴᱤᱭᱟᱹ ᱵᱤᱱᱯᱩᱨ ᱠᱟᱨᱟᱢ ᱵᱤᱫ ᱦᱩᱭ ᱞᱮᱱᱟ᱾ 6 ᱛᱟᱹᱨᱤᱠᱷ ᱥᱟᱭᱟᱯᱟᱲᱟ ᱵᱮᱞᱫᱟ ᱨᱮ ᱵᱟᱦᱟ ᱵᱤᱱᱛᱤ ᱥᱟᱶᱛᱮ ᱡᱟᱦᱮᱨ ᱨᱮᱱᱟᱜ ᱢᱟᱹᱡᱷᱤ ᱱᱟᱭᱠᱮ ᱚᱱᱟ ᱠᱚ ᱵᱮᱱᱟᱣ ᱥᱟᱹᱛ ᱦᱩᱭᱱᱟ᱾ ᱟᱪᱪᱷᱟ᱾ 7 ᱛᱟᱹᱨᱤᱠᱷ ᱵᱟᱛᱷᱟᱱᱛᱳᱲ ᱜᱳᱣᱟᱞᱛᱳᱲ ᱨᱮ ᱵᱷᱟᱸᱰᱟᱱ ᱵᱤᱱᱛᱤ᱾ 9 ᱛᱟᱹᱨᱤᱠᱷ ᱢᱟᱲᱚᱛᱚᱞᱟ ᱴᱟᱵᱟᱜᱟᱹᱲᱤᱭᱟᱹ ᱨᱮ ᱵᱚᱸᱜᱟ ᱵᱩᱨᱩ ᱦᱟᱠᱨᱟᱣ ᱰᱟᱠᱨᱟᱣ᱾ 10 ᱛᱟᱹᱨᱤᱠᱷ ᱵᱚᱱᱥᱚᱨᱚ ᱨᱮ ᱠᱟᱨᱟᱢ ᱫᱚᱱ᱾ 11 ᱛᱟᱹᱨᱤᱠᱷ ᱠᱟᱥᱤᱡᱚᱲᱟ ᱥᱤᱞᱫᱟᱹ ᱨᱮ ᱵᱷᱟᱸᱰᱟᱱ ᱵᱤᱱᱛᱤ᱾ 14 ᱛᱟᱹᱨᱤᱠᱷ ᱜᱟᱲᱠᱤ ᱨᱮ ᱨᱩᱢ ᱰᱟᱠᱟᱣ ᱡᱟᱦᱮᱨ ᱵᱮᱨᱮᱫ ᱵᱟᱠᱷᱨᱟ᱾ ᱟᱪᱪᱷᱟ᱾ ᱯᱷᱮᱵᱽᱨᱩᱣᱟᱨᱤ 15 ᱛᱟᱹᱨᱤᱠᱷ ᱵᱟᱢᱩᱱ ᱥᱩᱞᱟᱹ ᱨᱮ ᱠᱟᱨᱟᱢ ᱵᱚᱸᱜᱟ ᱵᱟᱵᱚᱫ ᱢᱟᱱᱰᱤ ᱦᱚᱲ ᱴᱷᱮᱱ ᱨᱩᱢ ᱰᱟᱠᱟᱣ ᱞᱟᱞᱜᱚᱲ᱾ 16 ᱛᱟᱹᱨᱤᱠᱷ ᱢᱩᱠᱩᱴᱢᱩᱱᱤᱯᱩᱨ ᱵᱟᱸᱠᱩᱲᱟ ᱨᱮ ᱚᱱᱮ ᱡᱟᱦᱟᱸ 1 ᱡᱟᱱᱩᱣᱟᱨᱤ ᱵᱮᱱᱟᱣᱮᱱ ᱜᱮᱭᱟᱱᱛᱤᱛᱤ ᱜᱩᱨᱩ ᱢᱟᱰᱮᱨ, ᱟᱪᱪᱷᱟ᱾ ᱚᱱᱟ ᱨᱮᱱᱟᱜ ᱵᱟᱸᱠᱩᱲᱟ ᱡᱮᱞᱟ ᱠᱚᱢᱤᱴᱤ ᱜᱩᱨᱩ ᱠᱚ ᱵᱮᱨᱮᱫ ᱦᱩᱭᱱᱟ᱾ ᱟᱪᱪᱷᱟ᱾ 18 ᱛᱟᱹᱨᱤᱠᱷ ᱥᱤᱞᱫᱟᱹ ᱢᱩᱞᱩᱠ ᱨᱮ ᱮᱱᱮᱡ ᱥᱮᱨᱮᱧ ᱛᱟᱦᱮᱸ ᱠᱟᱱᱟ, ᱦᱮᱞᱢᱮᱞ ᱛᱟᱦᱮᱸ ᱠᱟᱱᱟ, ᱵᱟᱯᱞᱟ ᱤᱫᱤ ᱠᱟᱛᱮ, ᱜᱚᱱᱯᱚᱱ ᱤᱫᱤ ᱠᱟᱛᱮ ᱠᱚ ᱜᱚᱴᱟ ᱠᱮᱫᱟ᱾ ᱚᱸᱰᱮ ᱛᱟᱦᱮᱸ ᱠᱟᱱᱟ ᱯᱨᱳᱜᱨᱟᱢ᱾ 19ᱥᱮ ᱯᱷᱮᱵᱽᱨᱩᱣᱟᱨᱤ ᱠᱩᱢᱤᱨᱢᱩᱲᱤ ᱡᱟᱫᱩᱜᱚᱲᱟ ᱡᱷᱟᱲᱠᱷᱚᱸᱰ, ᱚᱸᱰᱮ ᱛᱟᱦᱮᱸ ᱠᱟᱱᱟ ᱯᱨᱳᱜᱨᱟᱢ᱾ 21ᱥᱮ ᱯᱷᱮᱵᱽᱨᱩᱣᱟᱨᱤ ᱥᱟᱛ ᱵᱤᱸᱫᱟᱹ ᱜᱚᱲᱵᱮᱛᱟ ᱵᱷᱟᱸᱰᱟᱱ ᱵᱤᱱᱛᱤ᱾ 22ᱥᱮ ᱯᱷᱮᱵᱽᱨᱩᱣᱟᱨᱤ ᱟᱢᱞᱟᱜᱩᱲᱟ ᱯᱷᱩᱞᱰᱤ ᱥᱤᱞᱫᱟᱹ ᱵᱷᱟᱸᱰᱟᱱ ᱵᱤᱱᱛᱤ, 25ᱥᱮ ᱯᱷᱮᱵᱽᱨᱩᱣᱟᱨᱤ ᱫᱷᱟᱛᱠᱤ ᱵᱷᱟᱸᱰᱟᱱ ᱵᱤᱱᱛᱤ ᱵᱤᱱᱯᱩᱨ, 26 ᱛᱟᱹᱨᱤᱠᱷ ᱠᱷᱟᱛᱲᱟ ᱥᱟᱹᱨᱤ ᱫᱷᱚᱨᱚᱢ ᱦᱮᱞᱢᱮᱞ, 26ᱥᱮ ᱯᱷᱮᱵᱽᱨᱩᱣᱟᱨᱤ ᱯᱟᱹᱨᱩᱞᱤ ᱨᱮ ᱠᱟᱨᱟᱢ ᱵᱤᱫ ᱦᱩᱭᱱᱟ, 28ᱥᱮ ᱯᱷᱮᱵᱽᱨᱩᱣᱟᱨᱤ ᱟᱴᱮᱱ ᱜᱷᱩᱴᱩ ᱨᱮ ᱠᱟᱨᱟᱢ ᱵᱤᱫ ᱦᱩᱭ ᱞᱮᱱᱟ᱾ ᱟᱪᱪᱷᱟ᱾ ᱱᱮᱜᱼᱮ ᱱᱤᱭᱟᱹ ᱠᱚ ᱦᱟᱸᱜ ᱯᱷᱮᱵᱽᱨᱩᱣᱟᱨᱤ ᱪᱟᱸᱫᱳ ᱨᱮ ᱫᱟᱬᱟ ᱦᱩᱭ ᱠᱟᱱᱟ᱾ ᱟᱪᱪᱷᱟ, ᱟᱪᱪᱷᱟ᱾ ᱤᱱᱟᱹ ᱛᱟᱭᱚᱢ ᱢᱟᱨᱪ ᱨᱮ ᱚᱠᱟ ᱠᱚᱨᱮ ᱪᱟᱞᱟᱣ ᱦᱩᱭ ᱞᱮᱱᱟ ᱵᱚᱱ ᱧᱮᱞ ᱞᱮᱜᱮ ᱛᱟᱦᱚᱞᱮ᱾ ᱢᱟᱨᱪ ᱢᱟᱥ ᱨᱮᱫᱚ 2ᱨᱟ ᱢᱟᱨᱪ ᱟᱢᱵᱟᱠᱩᱞᱤ ᱥᱤᱞᱫᱟᱹ ᱨᱮ ᱠᱟᱨᱟᱢ ᱵᱤᱫᱚᱜ ᱠᱟᱱᱟ᱾ 3 ᱛᱟᱹᱨᱤᱠᱷ ᱠᱷᱟᱹᱲᱤᱯᱟᱹᱲᱤ ᱨᱮ ᱠᱟᱨᱟᱢ ᱵᱤᱫ ᱦᱩᱭ ᱞᱮᱱᱟ᱾ 4 ᱛᱟᱹᱨᱤᱠᱷ ᱡᱟᱢᱰᱟᱸᱜᱟ ᱵᱤᱱᱯᱩᱨ ᱨᱮ ᱡᱚᱢᱥᱤᱢ ᱵᱤᱱᱛᱤ ᱦᱩᱭᱱᱟ᱾ 5 ᱛᱟᱹᱨᱤᱠᱷ ᱵᱟᱢᱩᱱᱥᱩᱞᱤᱭᱟᱹ ᱞᱟᱞᱜᱚᱲ ᱨᱮ ᱠᱟᱨᱟᱢ ᱵᱤᱱᱛᱤ᱾ 6 ᱛᱟᱹᱨᱤᱠᱷ ᱰᱚᱞᱠᱩᱸᱰᱟᱹ ᱞᱟᱞᱜᱚᱲ ᱨᱮ ᱡᱚᱢᱥᱤᱢ ᱵᱤᱱᱛᱤ᱾ 7 ᱛᱟᱹᱨᱤᱠᱷ ᱵᱷᱩᱞᱟᱹ ᱟᱭᱢᱟ ᱡᱚᱢᱥᱤᱢ ᱵᱤᱱᱛᱤ᱾ 8 ᱛᱟᱹᱨᱤᱠᱷ ᱵᱚᱦᱲᱟᱰᱟᱸᱜᱟ ᱨᱟᱭᱯᱩᱨ ᱨᱮ ᱵᱷᱟᱸᱰᱟᱱ ᱵᱤᱱᱛᱤ᱾ 11 ᱛᱟᱹᱨᱤᱠᱷ ᱫᱷᱟᱛᱠᱤ ᱵᱤᱱᱯᱩᱨ ᱨᱮ ᱵᱷᱟᱸᱰᱟᱱ ᱵᱤᱱᱛᱤ᱾ 17 ᱛᱟᱹᱨᱤᱠᱷ ᱨᱟᱱᱟᱨᱟᱱᱤ ᱞᱟᱞᱜᱚᱲ ᱵᱷᱟᱸᱰᱟᱱ ᱵᱤᱱᱛᱤ᱾ 18 ᱛᱟᱹᱨᱤᱠᱷ ᱜᱟᱲ ᱯᱟᱦᱟᱲ ᱵᱟᱨᱤᱠᱩᱞ ᱵᱟᱸᱠᱩᱲᱟ ᱵᱷᱟᱸᱰᱟᱱ ᱵᱤᱱᱛᱤ᱾ 19 ᱛᱟᱹᱨᱤᱠᱷ ᱵᱮᱞᱜᱟᱹᱲᱤᱭᱟᱹ ᱦᱩᱜᱽᱞᱤ᱾ 24ᱥᱮ ᱢᱟᱨᱪ ᱢᱩᱰᱟᱹᱜᱟᱹᱰᱭᱟᱹ ᱦᱩᱜᱽᱞᱤ᱾ 25ᱥᱮ ᱢᱟᱨᱪ ᱵᱤᱵᱚᱲᱫᱟ ᱥᱤᱞᱫᱟᱹ᱾ 26ᱥᱮ ᱢᱟᱨᱪ ᱛᱮᱞᱠᱩᱯᱤ, ᱡᱟᱦᱟᱸ ᱫᱚ ᱵᱟᱨᱚᱭ ᱵᱟᱨᱱᱤ ᱠᱚ ᱞᱟᱹᱭᱟ᱾ ᱵᱟᱨᱚᱭ ᱵᱟᱨᱱᱤ᱾ ᱪᱟᱹᱛ ᱵᱚᱸᱜᱟ 12 ᱛᱟᱹᱨᱤᱠᱷ ᱛᱟᱦᱮᱸ ᱠᱟᱱᱟ᱾ ᱚᱱᱟ ᱫᱚ ᱥᱟᱱᱛᱟᱲ ᱡᱟᱹᱛᱤᱭᱟᱜ ᱟᱹᱰᱤ ᱢᱟᱨᱟᱝ ᱢᱤᱫᱴᱟᱝ ᱡᱟᱝ ᱵᱟᱦᱟ ᱵᱳᱦᱮᱞ ᱜᱷᱟᱴ ᱠᱟᱱᱟ᱾ ᱜᱷᱟᱴ ᱠᱟᱱᱟ᱾ ᱚᱸᱰᱮ ᱚᱱᱟ 26 ᱛᱟᱹᱨᱤᱠᱷ ᱯᱩᱨᱩᱞᱤᱭᱟᱹ ᱡᱮᱞᱟ ᱠᱚᱢᱤᱴᱤ ᱵᱮᱱᱟᱣ ᱦᱩᱭᱱᱟ ᱜᱩᱨᱩ ᱠᱚᱣᱟᱜ᱾ ᱟᱨ ᱵᱟᱹᱠᱤ ᱥᱴᱮᱡ ᱨᱮ ᱯᱨᱳᱜᱨᱟᱢ ᱠᱚ ᱛᱟᱦᱮᱸ ᱠᱟᱱᱟ᱾ ᱟᱪᱪᱷᱟ᱾ 29ᱥᱮ ᱢᱟᱨᱪ ᱵᱮᱱᱟ ᱪᱟᱯᱲᱟ ᱜᱟᱲ ᱯᱟᱦᱟᱲ, ᱜᱚᱲ ᱵᱮᱛᱟ, ᱵᱮᱱᱟ ᱪᱟᱯᱲᱟ ᱜᱚᱲ ᱵᱮᱛᱟ, ᱚᱸᱰᱮ ᱵᱷᱟᱸᱰᱟᱱ ᱵᱤᱱᱛᱤ᱾ 30ᱥᱮ ᱢᱟᱨᱪ ᱢᱚᱦᱮᱥᱯᱩᱨ ᱫᱟᱸᱛᱚᱱ᱾ ᱱᱮᱜᱼᱮ ᱱᱤᱭᱟᱹ ᱠᱚ ᱢᱟᱨᱪ ᱨᱮᱫᱚ ᱪᱟᱞᱟᱣ ᱦᱩᱭ ᱞᱮᱱᱟ᱾ ᱟᱪᱪᱷᱟ, ᱟᱪᱪᱷᱟ᱾ ᱟᱫᱚ ᱚᱱᱠᱟᱜᱮ ᱫᱤᱥᱚᱢ ᱦᱚᱲᱟᱜ ᱠᱷᱚᱡᱽ ᱛᱚᱞᱟᱥ ᱞᱮᱠᱟᱛᱮ ᱞᱮᱛᱟᱲ ᱜᱮ ᱪᱟᱞᱟᱜ ᱠᱟᱱᱟ᱾ ᱟᱪᱪᱷᱟ᱾ ᱮᱯᱨᱤᱞ ᱪᱟᱸᱫᱚ ᱵᱚᱞᱚᱭᱮᱱᱟ᱾ 2 ᱛᱟᱹᱨᱤᱠᱷ ᱠᱷᱚᱭᱮᱨᱵᱚᱱᱤ, ᱚᱱᱟ ᱦᱚᱸ ᱚᱱᱟ ᱜᱚᱲᱵᱮᱛᱟ ᱠᱟᱪᱷᱟ ᱠᱟᱪᱷᱤ ᱜᱮᱭᱟ᱾ 3 ᱛᱟᱹᱨᱤᱠᱷ ᱟᱥᱩᱨᱜᱟᱹᱲᱤᱭᱟᱹ, ᱱᱚᱣᱟ ᱫᱚ ᱵᱟᱸᱠᱩᱲᱟ ᱡᱮᱞᱟ ᱨᱮᱱᱟᱜ ᱨᱟᱭᱯᱩᱨ᱾ 21 ᱛᱟᱹᱨᱤᱠᱷ ᱜᱳᱯᱟᱞᱯᱩᱨ᱾ ᱱᱚᱰᱮ ᱠᱟᱹᱡ ᱦᱟᱸᱜ ᱜᱮᱯ ᱟᱠᱟᱱᱟ ᱯᱨᱳᱜᱨᱟᱢ᱾ ᱟᱪᱪᱷᱟ, ᱟᱪᱪᱷᱟ᱾ ᱟᱫᱚ ᱱᱚᱜᱼᱚ ᱱᱚᱰᱮ ᱚᱱᱟ ᱜᱮᱯ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱜᱮᱯ ᱧᱮᱞᱚᱜ ᱠᱟᱱᱟ, ᱦᱳᱭ, ᱦᱮᱸ ᱵᱟᱝ? 3 ᱛᱟᱹᱨᱤᱠᱷ ᱠᱷᱚᱱ 21 ᱛᱟᱹᱨᱤᱠᱷ, ᱵᱟᱝ? 21, ᱦᱳᱭ᱾ ᱟᱪᱪᱷᱟ, ᱟᱫᱚ ᱛᱮᱦᱮᱧ ᱞᱟᱹᱭ ᱯᱩᱨᱟᱹᱣ ᱞᱮᱜᱮ᱾ ᱦᱳᱭ᱾ ᱟᱫᱚ 22 ᱛᱟᱹᱨᱤᱠᱷ ᱫᱚ ᱜᱟᱹᱢᱵᱷᱟᱹᱨᱤᱭᱟᱹ ᱡᱷᱟᱲᱠᱷᱚᱸᱰ, ᱢᱟᱱᱮ ᱵᱚᱦᱲᱟᱜᱩᱲᱟᱹ᱾ ᱦᱮᱸ᱾ ᱵᱚᱦᱲᱟᱜᱩᱲᱟᱹ, ᱚᱸᱰᱮ ᱵᱷᱟᱸᱰᱟᱱ ᱵᱤᱱᱛᱤ᱾ 23 ᱛᱟᱹᱨᱤᱠᱷ ᱫᱚ ᱠᱚᱢᱞᱟᱰᱟᱸᱜᱟ, ᱚᱱᱟ ᱫᱚ ᱵᱚᱠᱥᱤ ᱥᱩᱨ, ᱠᱤᱱᱛᱩ ᱵᱟᱸᱠᱩᱲᱟ ᱡᱮᱞᱟ ᱫᱚ ᱵᱟᱝ ᱠᱟᱱᱟ, ᱵᱟᱸᱠᱩᱲᱟ ᱵᱚᱰᱟᱨ᱾ ᱵᱚᱰᱟᱨ ᱨᱮ, ᱦᱮᱸ᱾ 24 ᱮᱯᱨᱤᱞ ᱵᱤᱨᱦᱤᱰᱟᱸᱜᱟ ᱵᱮᱞᱯᱟᱦᱟᱲᱤ, 25 ᱮᱯᱨᱤᱞ ᱫᱮᱣᱜᱟᱹᱲᱤᱭᱟᱹ ᱢᱟᱜ ᱢᱚᱬᱮ, ᱟᱨ 27 ᱮᱯᱨᱤᱞ ᱰᱚᱞᱠᱩᱸᱰᱟᱹ, ᱟᱨ ᱱᱚᱜᱼᱚᱭ ᱦᱟᱸᱜ 28, ᱱᱚᱣᱟ ᱫᱚ ᱵᱩᱜᱲᱤ ᱫᱤᱥᱚᱢ ᱢᱟᱜ ᱢᱚᱬᱮ ᱪᱚᱱᱫᱨᱚᱠᱳᱱᱟ ᱨᱳᱰ᱾ ᱟᱪᱪᱷᱟ, ᱟᱪᱪᱷᱟ᱾ ᱟᱫᱚ ᱱᱚᱰᱮ ᱡᱟᱦᱟᱸᱢ ᱞᱟᱹᱭᱫᱟ ᱡᱮ ᱮᱯᱨᱤᱞ ᱨᱮᱱᱟᱜ 3 ᱢᱟᱹᱦᱤᱛ ᱠᱷᱚᱱ 21 ᱢᱟᱹᱦᱤᱛ, ᱦᱳᱭ᱾ ᱟᱫᱚ ᱱᱚᱰᱮ ᱫᱚ ᱱᱟᱦᱟᱜ ᱚᱱᱮ ᱚᱱᱟ ᱜᱮᱭᱟᱱ ᱛᱤᱛᱤ ᱜᱩᱨᱩ ᱢᱟᱹᱰᱟᱹᱨ ᱤᱫᱤ ᱠᱟᱛᱮ ᱩᱛᱛᱚᱨ ᱫᱤᱥᱚᱢ ᱥᱟᱸᱜᱷᱟᱨ ᱪᱟᱞᱟᱣ ᱦᱩᱭ ᱞᱮᱱᱟ᱾ ᱟᱫᱚ ᱩᱛᱛᱚᱨ ᱫᱤᱥᱚᱢ ᱪᱟᱞᱟᱣ ᱦᱩᱭᱱᱟ, ᱫᱤᱱᱟᱡᱽᱯᱩᱨ, ᱢᱟᱞᱫᱟ, ᱟᱞᱤᱯᱩᱨᱫᱩᱣᱟᱨ, ᱱᱚᱣᱟ ᱠᱚ ᱟᱢᱫᱟ ᱡᱮᱞᱟ ᱨᱮ ᱜᱩᱨᱩ ᱠᱚᱣᱟᱜ ᱠᱚᱢᱤᱴᱤ ᱵᱮᱱᱟᱣ ᱦᱩᱭᱱᱟ᱾ ᱟᱪᱪᱷᱟ, ᱟᱪᱪᱷᱟ᱾ ᱟᱨ ᱚᱱᱛᱮ ᱥᱟᱸᱜᱷᱟᱨ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱫᱚ ᱱᱟᱦᱟᱜ ᱚᱱᱟ ᱠᱚ ᱪᱷᱚᱵᱤ ᱮᱢ ᱦᱩᱭ ᱟᱠᱟᱱᱟ, ᱛᱟᱭᱚᱢ ᱫᱟᱨᱟᱢ ᱢᱤᱫᱴᱟᱝ ᱵᱷᱤᱰᱤᱭᱳ ᱨᱮ ᱱᱟᱦᱟᱜ ᱫᱤᱥᱚᱢ ᱦᱚᱲ ᱠᱚ ᱧᱮᱞᱟ, ᱦᱳᱭ, ᱦᱳᱭ, ᱪᱮᱫ ᱞᱮᱠᱟ ᱠᱚᱢᱤᱴᱤ ᱵᱮᱱᱟᱣ ᱮᱱᱟ, ᱦᱮᱸ᱾ ᱦᱳᱭ, ᱦᱳᱭ᱾ ᱚᱱᱟ ᱠᱟᱹᱞᱤ ᱠᱟᱜᱚᱡᱽ ᱠᱚᱨᱮ ᱱᱩᱱᱟᱹᱜ ᱦᱚᱲᱟᱜ ᱨᱟᱹᱥᱠᱟᱹ, ᱱᱩᱱᱟᱹᱜ ᱠᱩᱥᱤ᱾ ᱩᱭᱦᱟᱹᱨᱟᱹᱧ ᱢᱤᱫᱴᱟᱝ ᱯᱩᱨᱩᱫᱷᱩᱞ ᱜᱩᱨᱩ ᱵᱟᱵᱟ ᱜᱳᱯᱟᱞ ᱢᱩᱨᱢᱩ᱾ ᱜᱳᱯᱟᱞ ᱢᱩᱨᱢᱩ, ᱟᱪᱪᱷᱟ᱾ ᱩᱱᱤ ᱫᱚ ᱩᱛᱛᱚᱨ ᱫᱤᱱᱟᱡᱽᱯᱩᱨ᱾ ᱩᱱᱤ ᱨᱟᱜ ᱩᱛᱟᱹᱨ ᱠᱮᱫᱟᱭ ᱤᱧ ᱥᱟᱞᱟᱜ ᱯᱨᱳᱜᱨᱟᱢ ᱯᱨᱳᱜᱨᱟᱢ ᱛᱮ᱾ ᱟᱪᱪᱷᱟ, ᱟᱪᱪᱷᱟ᱾ ᱢᱮᱱᱫᱟᱭ, ᱱᱩᱱᱟᱹᱜ ᱥᱚᱱᱟ ᱞᱮᱠᱟᱱ ᱥᱚᱢᱯᱚᱛᱛᱤ ᱦᱚᱲ ᱵᱟᱠᱚ ᱠᱷᱟᱹᱛᱤᱨᱟᱜ ᱠᱟᱱᱟ᱾ 1979 ᱠᱷᱚᱱᱤᱧ ᱪᱷᱩᱴᱟᱹᱣ ᱞᱮᱱᱟ, ᱚᱠᱚᱭ ᱦᱚᱲ ᱦᱚᱸ ᱵᱟᱹᱧ ᱧᱟᱢ ᱞᱮᱫ ᱠᱚᱣᱟ᱾ ᱟᱪᱪᱷᱟ, ᱟᱪᱪᱷᱟ᱾ ᱛᱚ ᱛᱮᱦᱮᱧ ᱟᱢ ᱥᱟᱞᱟᱜ ᱧᱟᱯᱟᱢ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣ, ᱱᱚᱝᱠᱟᱭ ᱢᱮᱱ ᱠᱮᱫᱟ᱾ ᱟᱪᱪᱷᱟ᱾ ᱟᱫᱚ ᱚᱱᱟᱛᱮ ᱱᱟᱦᱟᱜ ᱚᱱᱟ ᱩᱛᱛᱚᱨ ᱱᱟᱠᱷᱟ ᱫᱟᱬᱟ ᱥᱟᱸᱜᱷᱟᱨ ᱥᱟᱸᱜᱷᱟᱨ ᱛᱮ ᱚᱱᱟ ᱠᱚᱢᱤᱴᱤ ᱠᱚ ᱵᱮᱱᱟᱣ ᱵᱮᱱᱟᱣ ᱛᱮ ᱵᱤᱨᱵᱷᱩᱢ ᱨᱮ ᱵᱟᱯᱞᱟ ᱚᱲᱟᱜ ᱠᱚ ᱧᱮᱞ ᱵᱟᱲᱟ ᱠᱟᱛᱮ, ᱟᱫᱚ 21 ᱛᱟᱹᱨᱤᱠᱷ ᱠᱷᱚᱱ ᱟᱨᱦᱚᱸ ᱱᱚᱜᱼᱚᱭ ᱦᱟᱸᱜ ᱮᱢ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱛᱮᱜᱮ ᱚᱸᱰᱮ ᱫᱚ ᱩᱱ ᱢᱟᱨᱟᱝ ᱢᱤᱫᱴᱟᱝ ᱜᱮᱯ᱾ ᱜᱮᱯ ᱦᱩᱭ ᱠᱟᱱᱟ᱾ ᱜᱮᱯ ᱫᱚ ᱢᱟᱱᱮ ᱯᱨᱳᱜᱨᱟᱢ ᱜᱮ ᱪᱟᱞᱟᱣ ᱠᱟᱱᱟ᱾ ᱦᱮᱸ᱾ ᱟᱪᱪᱷᱟ, ᱟᱪᱪᱷᱟ᱾ ᱟᱪᱪᱷᱟ, ᱛᱮᱦᱮᱧ ᱢᱟᱛᱚ ᱱᱟᱜ ᱠᱷᱟᱱ 27 ᱛᱟᱹᱨᱤᱠᱷ ᱱᱟᱜ ᱠᱷᱟᱱ ᱛᱮᱦᱮᱧ ᱫᱚᱢ ᱦᱮᱡ ᱟᱠᱟᱱ ᱛᱟᱵᱚᱱᱟ ᱱᱚᱰᱮ ᱰᱚᱞᱠᱩᱸᱰᱟᱹ ᱛᱮ᱾ ᱟᱪᱪᱷᱟ, 28 ᱛᱟᱹᱨᱤᱠᱷ ᱮᱢ ᱪᱟᱞᱟᱜ ᱠᱟᱱ ᱛᱟᱵᱚᱱᱟ ᱱᱟᱜ ᱠᱷᱟᱱ ᱵᱩᱜᱲᱤ ᱫᱤᱥᱚᱢ ᱵᱩᱜᱲᱤ ᱫᱤᱥᱚᱢ ᱢᱟᱜ ᱢᱚᱬᱮ᱾ ᱦᱳᱭ, ᱦᱳᱭ᱾ ᱟᱪᱪᱷᱟ, ᱤᱱᱟᱹ ᱯᱚᱨᱮ ᱟᱨ ᱚᱠᱟ ᱠᱚᱥᱮᱫ ᱮᱢ? ᱟᱫᱚ ᱤᱱᱟᱹ ᱯᱚᱨᱮ ᱫᱚ ᱦᱟᱸᱜ ᱚᱱᱠᱟ ᱜᱮ ᱟᱨᱦᱚᱸ ᱢᱮᱱᱟᱜ ᱜᱮᱭᱟ᱾ ᱟᱫᱚ ᱱᱚᱰᱮ ᱫᱚ ᱦᱟᱸᱜ ᱵᱩᱜᱲᱤ ᱫᱤᱥᱚᱢ ᱢᱟᱜ ᱢᱚᱬᱮ ᱫᱚ ᱫᱤᱱ ᱠᱟᱞᱚᱢ ᱠᱷᱚᱱ ᱮᱦᱚᱵ ᱟᱠᱟᱱᱟ᱾ ᱦᱳᱭ᱾ ᱟᱹᱰᱤ ᱨᱟᱹᱥᱠᱟᱹ ᱜᱮ, ᱟᱹᱰᱤ ᱧᱩᱛᱩᱢᱟᱱ, ᱟᱨ ᱚᱱᱟ ᱫᱚ ᱟᱯᱱᱟᱨ ᱠᱚᱜᱮ ᱱᱟᱦᱟᱜ ᱮᱦᱚᱵ ᱦᱩᱭ ᱟᱠᱟᱱᱟ᱾ ᱟᱪᱪᱷᱟ᱾ ᱟᱫᱚ ᱚᱸᱰᱮ ᱱᱟᱦᱟᱜ ᱚᱱᱠᱟ ᱜᱮ ᱫᱚᱥᱟᱨ ᱥᱮᱨᱢᱟ, ᱢᱟᱱᱮ ᱜᱟᱯᱟ 28 ᱛᱟᱹᱨᱤᱠᱷ, 28 ᱮᱯᱨᱤᱞ᱾ ᱮᱯᱨᱤᱞ᱾ 28 ᱮᱯᱨᱤᱞ ᱚᱸᱰᱮ ᱩᱢ ᱢᱟᱦᱟ, 29 ᱛᱟᱹᱨᱤᱠᱷ ᱫᱚ ᱱᱟᱦᱟᱜ ᱚᱸᱰᱮ ᱥᱟᱹᱨᱫᱤ ᱢᱟᱦᱟ᱾ ᱟᱪᱪᱷᱟ᱾ ᱤᱱᱟᱹ ᱛᱟᱭᱱᱚᱢ ᱱᱚᱣᱟ ᱯᱚᱥᱪᱤᱢ ᱵᱟᱝᱞᱟ ᱨᱮᱱᱟᱜ ᱡᱟᱦᱟᱸ ᱢᱩᱪᱟᱹᱫ ᱥᱤᱢᱟᱹ ᱡᱷᱟᱲᱜᱨᱟᱢ ᱡᱮᱞᱟ, ᱵᱤᱨ ᱫᱤᱥᱚᱢ᱾ ᱟᱪᱪᱷᱟ᱾ ᱱᱚᱣᱟ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱱᱟᱜᱟᱨ, ᱡᱟᱦᱟᱸ ᱫᱚᱠᱚ ᱞᱟᱹᱭᱟ ᱥᱩᱵᱩᱫᱤᱭᱟᱹ ᱥᱟᱱᱛᱟᱲ ᱛᱮ ᱥᱮᱪᱮᱫ ᱟᱨ ᱥᱟᱱᱛᱟᱲ ᱛᱮ ᱴᱟᱯᱟᱣ ᱟᱠᱟᱱ ᱧᱩᱛᱩᱢᱟᱱ ᱡᱷᱟᱲᱜᱨᱟᱢ ᱱᱟᱜᱟᱨ, ᱱᱚᱰᱮ ᱟᱹᱰᱤ ᱥᱮᱫᱟᱭ ᱠᱷᱚᱱ ᱢᱟᱜ ᱢᱚᱬᱮ ᱦᱩᱭᱩᱜᱼᱟ᱾ ᱟᱪᱪᱷᱟ᱾ ᱟᱫᱚ ᱱᱚᱣᱟ ᱢᱟᱜ ᱢᱚᱬᱮ ᱱᱤᱭᱟᱹ ᱫᱷᱟᱣ ᱫᱚ ᱦᱩᱭᱩᱜ ᱠᱟᱱᱟ 1 ᱢᱮ, 2 ᱢᱮ᱾ ᱟᱪᱪᱷᱟ᱾ ᱱᱚᱜᱼᱚᱭ ᱜᱟᱯᱟ ᱢᱮᱭᱟᱝ ᱡᱟᱦᱟᱸ ᱥᱟᱢᱟᱝ ᱠᱟᱱᱟ᱾ ᱦᱚᱸ᱾ ᱟᱫᱚ ᱚᱸᱰᱮ ᱦᱚᱸ ᱚᱱᱠᱟ ᱜᱮ ᱱᱟᱦᱟᱜ ᱪᱟᱞᱟᱣ ᱦᱩᱭᱩᱜ ᱠᱟᱱᱟ᱾ 1 ᱢᱮ ᱥᱤᱸᱜᱟᱹᱲ ᱵᱮᱲᱟ ᱫᱚ ᱩᱢ ᱢᱟᱦᱟ ᱨᱮᱱᱟᱜ ᱵᱤᱱᱛᱤ ᱦᱩᱭᱩᱜᱼᱟ᱾ ᱟᱨ 2 ᱢᱮ ᱥᱟᱸᱜᱮ ᱠᱚᱲᱟ ᱠᱩᱲᱤ ᱟᱛᱮ ᱮᱱᱮᱡ ᱥᱮᱨᱮᱧ ᱦᱩᱭᱩᱜᱼᱟ᱾ ᱟᱪᱪᱷᱟ, ᱟᱪᱪᱷᱟ᱾ ᱟᱫᱚ ᱢᱟ ᱛᱟᱦᱚᱞᱮ ᱡᱟᱦᱟᱸᱭ ᱠᱚᱯᱮ ᱟᱸᱡᱚᱢᱮᱫ ᱛᱟᱵᱚᱱᱟ, ᱦᱳᱭ, ᱱᱚᱣᱟ ᱥᱟᱢᱟᱡᱤᱠ ᱠᱟᱹᱢᱤ ᱨᱮ ᱥᱮᱞᱮᱫ ᱛᱟᱵᱚᱱ ᱯᱮ᱾ ᱚᱸᱰᱮ ᱫᱚᱢᱮᱞ ᱫᱚᱢᱮᱞ ᱡᱷᱟᱲᱜᱨᱟᱢ ᱵᱮᱵᱽᱥᱟᱭᱤ ᱠᱚᱢᱤᱴᱤ ᱦᱚᱛᱮᱛᱮ ᱥᱟᱯᱲᱟᱣ ᱟᱠᱟᱱ ᱱᱮᱥᱟᱜ ᱡᱷᱟᱲᱜᱨᱟᱢ ᱢᱟᱜ ᱢᱚᱬᱮ ᱨᱮ ᱥᱟᱱᱟᱢ ᱠᱚᱜᱮ ᱚᱸᱰᱮ ᱥᱚᱦᱚᱨ ᱥᱮᱴᱮᱨ ᱠᱟᱛᱮ ᱡᱷᱚᱛᱚ ᱠᱚᱛᱮ ᱵᱚᱱ ᱥᱟᱹᱠᱷᱤ ᱥᱚᱵᱷᱟᱭ ᱢᱟ᱾ ᱦᱳᱭ᱾ ᱟᱫᱚ ᱚᱱᱠᱟ ᱜᱮ ᱱᱟᱦᱟᱜ ᱛᱟᱭᱚᱢ ᱥᱮᱫ ᱢᱮᱱᱟᱜ ᱤᱫᱤ ᱜᱮᱭᱟ᱾ 3 ᱢᱮ ᱫᱚ ᱚᱱᱟ ᱢᱟᱹᱜᱽᱨᱟᱹ ᱨᱮ ᱢᱮᱱᱟᱜᱼᱟ᱾ 4 ᱢᱮ ᱫᱚ ᱡᱮᱞᱮᱧ ᱰᱟᱦᱟᱨ ᱵᱤᱱᱛᱤ ᱢᱮᱱᱟᱜᱼᱟ ᱢᱮᱫᱤᱱᱤ ᱨᱮ᱾ 5 ᱢᱮ ᱫᱚ ᱱᱟᱦᱟᱜ ᱩᱲᱤᱥᱥᱟ ᱯᱚᱱᱚᱛ ᱵᱟᱝᱨᱤᱯᱩᱥᱤ, ᱫᱟᱥᱤᱥᱳᱞ᱾ ᱟᱪᱪᱷᱟ᱾ ᱫᱟᱥᱤᱥᱳᱞ ᱟᱛᱳ ᱨᱮ᱾ ᱟᱪᱪᱷᱟ, 6 ᱢᱮ ᱫᱚ ᱢᱮᱫᱤᱱᱤ ᱨᱮᱜᱮ ᱟᱨᱦᱚᱸ ᱵᱷᱟᱸᱰᱟᱱ ᱵᱤᱱᱛᱤ ᱦᱩᱭᱩᱜᱼᱟ ᱱᱟᱦᱟᱜ᱾ 8 ᱢᱮ ᱫᱚ ᱚᱱᱟ ᱡᱷᱟᱲᱜᱨᱟᱢ ᱥᱩᱨ ᱜᱮ ᱵᱤᱨ ᱡᱟᱢᱫᱟ ᱨᱮ ᱢᱟᱜ ᱢᱚᱬᱮ ᱩᱢ ᱢᱟᱦᱟ᱾ 9 ᱢᱮ ᱥᱟᱹᱨᱫᱤ ᱢᱟᱦᱟ᱾ 10, 11 ᱫᱚ ᱦᱟᱸᱜ ᱵᱟᱯᱞᱟ ᱚᱲᱟᱜ ᱢᱮᱱᱟᱜᱼᱟ᱾ ᱟᱪᱪᱷᱟ᱾ 12 ᱢᱮ ᱦᱟᱣᱩᱨ ᱪᱷᱚᱭ ᱨᱟᱹᱥᱤᱭᱟᱹ ᱨᱮ ᱢᱟᱜ ᱢᱚᱬᱮ ᱚᱱᱠᱟ ᱜᱮ ᱢᱮᱱᱟᱜᱼᱟ, 12, 13᱾ 14 ᱛᱟᱹᱨᱤᱠᱷ ᱫᱚ ᱵᱮᱞᱯᱟᱦᱟᱲᱤ ᱵᱟᱜᱽᱰᱩᱵᱤ᱾ 16 ᱛᱟᱹᱨᱤᱠᱷ ᱫᱚ ᱟᱨᱦᱚᱸ ᱩᱲᱤᱥᱥᱟ ᱯᱚᱱᱚᱛ ᱜᱮ ᱪᱟᱞᱟᱜ ᱦᱩᱭᱩᱜ ᱠᱟᱱᱟ, ᱚᱱᱟ ᱫᱚ ᱵᱷᱚᱱᱰᱚᱱ ᱠᱚ ᱢᱮᱛᱟᱜ ᱠᱟᱱᱟ᱾ ᱟᱪᱪᱷᱟ᱾ ᱚᱸᱰᱮ ᱱᱟᱦᱟᱜ 16 ᱛᱟᱹᱨᱤᱠᱷ ᱯᱨᱳᱜᱨᱟᱢ ᱦᱩᱭᱩᱜᱼᱟ᱾ 17 ᱛᱟᱹᱨᱤᱠᱷ ᱫᱚ ᱚᱱᱟ ᱫᱷᱟᱹᱲᱩᱣᱟᱹ ᱥᱩᱨ ᱵᱚᱠᱥᱤ, ᱫᱷᱟᱹᱲᱩᱣᱟᱹ ᱥᱩᱨ ᱚᱠᱟ ᱴᱷᱮᱱ ᱵᱚᱠᱥᱤ ᱢᱤᱫᱴᱟᱝ ᱢᱮᱱᱟᱜᱼᱟ, ᱚᱸᱰᱮ ᱱᱟᱦᱟᱜ ᱦᱩᱭᱩᱜᱼᱟ᱾ ᱛᱟᱯᱚᱨᱮ 21 ᱢᱮ ᱫᱚ ᱦᱩᱭᱩᱜ ᱠᱟᱱᱟ ᱵᱮᱱᱟ ᱪᱟᱯᱲᱟ ᱨᱟᱢᱜᱚᱲ᱾ ᱟᱪᱪᱷᱟ᱾ 22 ᱢᱮ ᱥᱚᱢᱵᱷᱚᱵᱚᱛᱚ ᱠᱷᱟᱹᱴᱠᱷᱩᱨᱟᱹ, ᱱᱚᱣᱟ ᱫᱚ ᱦᱟᱸᱜ ᱞᱟᱦᱟ ᱛᱮᱱᱟᱜ ᱰᱮᱴ ᱠᱟᱱᱟ᱾ ᱥᱚᱢᱵᱷᱚᱵᱚᱛᱚ ᱚᱱᱟ ᱫᱚ ᱦᱟᱸᱜ ᱤᱧᱟᱹᱜ ᱫᱚ ᱟᱹᱣᱨᱤᱧ ᱟᱯᱰᱮᱴᱚᱜᱼᱟ᱾ ᱱᱚᱝᱠᱟ ᱜᱮ ᱱᱟᱦᱟᱜ ᱚᱱᱛᱮ ᱞᱮᱛᱟᱲ ᱜᱮ ᱢᱮᱱᱟᱜᱼᱟ᱾ ᱟᱫᱚ ᱚᱱᱟ ᱠᱚᱫᱚ ᱪᱮᱫ ᱞᱮᱠᱟ ᱞᱟᱦᱟᱛᱮ ᱵᱟᱹᱧ ᱩᱪᱷᱟᱹᱱᱟ, ᱟᱹᱰᱤ ᱞᱟᱦᱟ ᱨᱮᱱᱟᱜ ᱰᱮᱴ ᱠᱚ ᱛᱚ᱾ ᱦᱳᱭ, ᱦᱳᱭ᱾ ᱚᱠᱚᱭ ᱠᱚᱫᱚ ᱠᱚ ᱪᱮᱧᱡᱽ ᱜᱮᱭᱟ᱾ ᱪᱮᱧᱡᱽ ᱜᱮᱭᱟ ᱠᱚ, ᱦᱳᱭ᱾ ᱟᱫᱚ ᱚᱱᱟᱛᱮ ᱥᱩᱨ ᱥᱩᱨᱩᱜ ᱠᱷᱟᱱ ᱚᱱᱟ ᱨᱮᱱᱟᱜ ᱟᱯᱰᱮᱴ ᱫᱚ ᱵᱮᱥ ᱪᱮᱦᱨᱟ ᱵᱩᱡᱷᱟᱹᱜᱼᱟ ᱡᱮ ᱚᱸᱰᱮ ᱫᱚ ᱦᱩᱭᱩᱜ ᱠᱟᱱ ᱜᱮᱭᱟ᱾ ᱟᱪᱪᱷᱟ, ᱟᱪᱪᱷᱟ᱾ ᱟᱫᱚ ᱚᱱᱠᱟ ᱱᱟᱦᱟᱜ ᱵᱤᱱᱛᱤ ᱠᱚᱫᱚ ᱞᱮᱛᱟᱲ ᱜᱮ ᱢᱮᱱᱟᱜᱼᱟ᱾ ᱟᱫᱚ ᱡᱟᱦᱟᱸᱭ ᱠᱚ ᱥᱟᱶᱛᱟ ᱨᱮᱱᱟᱜ ᱱᱚᱣᱟ ᱵᱤᱱᱛᱤ ᱵᱟᱠᱷᱮᱲ ᱠᱚᱯᱮ ᱟᱸᱡᱚᱢᱟ ᱥᱮᱯᱮ ᱠᱩᱥᱤᱭᱟᱜᱼᱟ, ᱱᱚᱣᱟ ᱟᱸᱡᱚᱢ ᱛᱟᱵᱚᱱ ᱯᱮ, ᱛᱩᱞᱟᱹ ᱡᱚᱠᱷᱟᱭ ᱛᱟᱵᱚᱱ ᱯᱮ᱾ ᱱᱤᱛᱚᱜ ᱱᱚᱜᱼᱚ ᱱᱟ ᱯᱷᱮᱥᱵᱩᱠ ᱡᱩᱜᱽ ᱨᱮ, ᱱᱚᱣᱟ ᱤᱭᱩᱴᱤᱭᱩᱵᱽ ᱡᱩᱜᱽ ᱨᱮ ᱟᱹᱰᱤ ᱞᱮᱠᱟᱱ ᱢᱚᱪᱟ ᱠᱷᱚᱱ ᱟᱹᱰᱤ ᱞᱮᱠᱟᱱ ᱨᱚᱲ ᱵᱚᱱ ᱟᱸᱡᱚᱢ ᱮᱫᱟ, ᱵᱮᱥᱟᱜ ᱦᱚᱸ ᱟᱨ ᱵᱟᱹᱲᱤᱡᱟᱜ ᱦᱚᱸ᱾ ᱦᱳᱭ᱾ ᱟᱫᱚ ᱱᱚᱣᱟ ᱵᱮᱥᱟᱜ ᱟᱨ ᱵᱟᱹᱲᱤᱡᱟᱜ ᱟᱸᱡᱚᱢ ᱟᱸᱡᱚᱢ ᱛᱮ ᱦᱚᱲ ᱠᱚ ᱠᱟᱱ ᱜᱷᱮᱨᱟ ᱪᱟᱵᱟᱜ ᱠᱟᱱᱟ᱾ ᱟᱫᱚ ᱚᱱᱟᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱢᱚᱡᱽ ᱛᱮ ᱟᱸᱡᱚᱢ ᱛᱟᱵᱚᱱ ᱯᱮ, ᱢᱚᱡᱟᱜ ᱟᱸᱡᱚᱢ ᱯᱮ ᱟᱨ ᱵᱟᱹᱲᱤᱡᱟᱜ ᱫᱚ ᱞᱮᱵᱫᱟ ᱜᱤᱰᱤ ᱠᱟᱜ ᱯᱮ᱾ ᱟᱫᱚ ᱤᱧᱟᱹᱜ ᱵᱤᱱᱛᱤ ᱨᱮᱦᱚᱸ ᱥᱮ ᱤᱧᱟᱹᱜ ᱨᱚᱲ ᱨᱮᱦᱚᱸ ᱡᱟᱦᱟᱸ ᱠᱚ ᱵᱟᱹᱲᱤᱡᱟᱜ ᱢᱮᱱᱟᱜ ᱠᱷᱟᱱ, ᱚᱱᱟ ᱠᱚᱫᱚ ᱟᱯᱮ ᱛᱩᱞᱟᱹ ᱡᱚᱠᱷᱟᱭ ᱯᱮ ᱟᱨ ᱵᱟᱰᱟᱭ ᱦᱚᱪᱚᱧ ᱯᱮ᱾ ᱦᱳᱭ᱾ ᱵᱟᱲᱟᱭ ᱦᱚᱪᱚ ᱞᱮᱠᱷᱟᱱ ᱚᱱᱟ ᱤᱧ ᱥᱩᱫᱷᱨᱟᱹᱣᱟᱹᱧ᱾ ᱵᱟᱠᱷᱟᱱ ᱵᱟᱹᱲᱤᱡ ᱡᱤᱱᱤᱥ ᱪᱮᱫᱟᱜ ᱤᱧ ᱞᱟᱹᱭ ᱛᱟᱵᱚᱱᱟ? ᱦᱳᱭ, ᱦᱳᱭ᱾ ᱚᱱᱟᱛᱮ ᱱᱚᱣᱟ ᱫᱚ ᱵᱤᱪᱟᱹᱨ ᱟᱪᱟᱨ ᱫᱚ ᱫᱚᱨᱠᱟᱨ ᱢᱮᱱᱟᱜᱼᱟ᱾ ᱟᱪᱪᱷᱟ᱾ ᱢᱟ ᱛᱟᱦᱚᱞᱮ ᱛᱮᱦᱮᱧᱟᱜ ᱟᱯᱰᱮᱴ ᱫᱚ ᱦᱟᱸᱜ ᱠᱷᱟᱱ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱫᱚᱥᱟᱨ ᱟᱯᱰᱮᱴ ᱦᱟᱸᱜ ᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱱᱤᱭᱟᱹ ᱫᱚ ᱟᱯᱰᱮᱴ ᱫᱚ 20 ᱢᱮ ᱫᱷᱟᱹᱨᱤᱡ ᱦᱩᱭᱱᱟ᱾ ᱦᱮᱸ᱾ ᱟᱫᱚ 21ᱥᱮ ᱢᱮ ᱢᱤᱫᱴᱟᱝ ᱟᱯᱰᱮᱴ ᱱᱟᱜ ᱠᱷᱟᱱ ᱮᱢ ᱦᱩᱭᱩᱜᱼᱟ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱜᱮ, ᱡᱟᱦᱟᱸ ᱰᱮᱴ ᱠᱚ ᱢᱮᱱᱟᱜᱼᱟ ᱚᱱᱟ ᱠᱚᱱᱯᱷᱟᱨᱢ ᱞᱮᱱᱠᱷᱟᱱ ᱜᱮ᱾ ᱟᱨ ᱱᱚᱣᱟ ᱪᱮᱱᱮᱞ ᱡᱟᱦᱟᱸᱭ ᱯᱮ ᱧᱮᱞᱮᱫ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱱᱚᱝᱠᱟᱱ ᱞᱟᱭᱤᱠ, ᱥᱮᱭᱟᱨ, ᱠᱚᱢᱮᱱᱴ ᱮᱠᱟᱞ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ, ᱟᱨ ᱱᱚᱣᱟ ᱠᱩᱠᱞᱤ ᱨᱚᱯᱚᱲ ᱟᱠᱷᱲᱟ ᱦᱚᱸ ᱞᱮᱛᱟᱲ ᱜᱮ ᱢᱮᱱᱟᱜᱼᱟ᱾ ᱨᱚᱯᱚᱲ ᱟᱠᱷᱲᱟ ᱦᱚᱸ ᱛᱚᱸᱜᱮ ᱜᱮ ᱛᱟᱦᱮᱱ ᱠᱟᱱᱟ, ᱞᱮᱛᱟᱲ ᱜᱮ ᱠᱩᱠᱞᱤ ᱫᱚᱦᱚᱭ ᱛᱟᱵᱚᱱ ᱯᱮ᱾ ᱡᱟᱦᱟᱸᱭ ᱜᱮ ᱡᱟᱦᱟᱸ ᱞᱮᱠᱟᱱᱟᱜ ᱠᱩᱠᱞᱤ ᱢᱚᱱᱮ ᱨᱮ ᱦᱤᱡᱩᱜ ᱠᱟᱱᱟ, ᱦᱳᱭ᱾ ᱟᱫᱚ ᱡᱮ ᱤᱧ ᱜᱤᱧ ᱵᱟᱲᱟᱭ ᱛᱟᱵᱚᱱ ᱚᱱᱠᱟ ᱫᱚ ᱵᱟᱝ᱾ ᱵᱟᱝᱟ, ᱦᱳᱭ᱾ ᱛᱚ ᱚᱱᱟ ᱠᱩᱠᱞᱤ ᱟᱵᱚ ᱵᱚᱱ ᱯᱟᱸᱡᱟᱭᱟ᱾ ᱯᱟᱸᱡᱟᱭᱟᱵᱚᱱ, ᱦᱳᱭ᱾ ᱦᱳᱭ, ᱤᱧᱟᱹᱜ ᱢᱚᱪᱟ ᱠᱷᱚᱱ ᱵᱟᱠᱷᱟᱱ ᱡᱟᱦᱟᱸᱭ ᱢᱚᱪᱟ ᱠᱷᱚᱱ ᱵᱚᱱ ᱟᱸᱡᱚᱢᱟ᱾ ᱛᱚᱵᱮ ᱛᱚ ᱟᱵᱚᱣᱟᱜ ᱢᱤᱫᱴᱟᱝ ᱥᱟᱶᱛᱟ ᱨᱮᱱᱟᱜ ᱵᱩᱜᱤ ᱵᱟᱹᱲᱤᱡ ᱵᱚᱱ ᱵᱟᱪᱷᱟᱣ ᱫᱟᱲᱮᱭᱟᱜᱼᱟ ᱥᱮ᱾ ᱦᱳᱭ᱾ ᱚᱱᱟᱛᱮ ᱱᱚᱣᱟ ᱟᱠᱷᱲᱟ ᱡᱚᱛᱚ ᱜᱮ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱱᱚᱣᱟ ᱵᱷᱤᱰᱤᱭᱳ ᱱᱚᱰᱮ ᱢᱩᱪᱟᱹᱫ ᱦᱮᱸ, ᱥᱟᱱᱟᱢ ᱠᱚᱜᱮ ᱡᱚᱦᱟᱨ ᱢᱟ᱾